ᱥᱟᱱᱟᱢ ᱜᱚᱢᱠᱮ ᱠᱚ, ᱟᱹᱞᱤᱧ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱞᱟᱥᱟᱲᱦᱮᱫ ᱡᱚᱦᱟᱨ᱾ ᱛᱮᱦᱮᱧ ᱢᱟᱹᱦᱤᱛ 10/11/2021, ᱡᱟᱦᱟᱸ ᱟᱥᱮᱠᱟ ᱨᱮᱭᱟᱜ ᱤᱢᱟᱨᱡᱮᱱᱥᱤ ᱢᱤᱴᱤᱝ ᱫᱚᱦᱚ ᱞᱮᱱ ᱛᱟᱦᱮᱱᱟ, ᱱᱚᱣᱟ ᱟᱥᱮᱠᱟ ᱠᱩᱢᱩᱴ ᱫᱚ 3 ᱵᱚᱪᱷᱚᱨ ᱢᱟᱲᱟᱝ ᱨᱮ ᱡᱟᱦᱟᱸ ᱵᱟᱪᱷᱟᱣ ᱞᱮᱱᱟ, ᱱᱚᱣᱟ ᱠᱩᱢᱩᱴ ᱨᱮᱱ ᱯᱨᱮᱥᱤᱰᱮᱱᱴ ᱞᱮᱠᱟᱛᱮ ᱥᱩᱵᱷᱟᱥ ᱪᱚᱸᱫᱽ ᱢᱟᱱᱰᱤ, ᱡᱮᱱᱟᱨᱮᱞ ᱥᱮᱠᱨᱮᱴᱟᱨᱤ ᱞᱮᱠᱟᱛᱮ ᱥᱚᱝᱠᱚᱨ ᱥᱚᱨᱮᱱ ᱠᱤᱱ ᱵᱟᱪᱷᱚᱱ ᱞᱮᱱᱟ᱾ ᱥᱟᱶᱛᱮ ᱟᱨ ᱜᱚᱢᱠᱮ ᱠᱚᱦᱚᱸ ᱠᱚ ᱵᱟᱪᱷᱚᱱ ᱮᱱᱟ᱾ ᱚᱱᱟ ᱛᱟᱞᱟᱨᱮ ᱱᱩᱠᱤᱱᱟᱜ ᱠᱟᱹᱢᱤ ᱦᱚᱨᱟ ᱡᱷᱟᱲᱠᱷᱚᱸᱰ ᱯᱚᱱᱚᱛ ᱨᱮᱱ executive, state executive, district executive, ᱚᱞ ᱤᱛᱩᱱ ᱟᱥᱲᱟ ᱥᱮ ᱵᱨᱟᱧᱪ ᱮᱠᱡᱤᱠᱤᱭᱩᱴᱤᱵᱷ ᱠᱚ ᱱᱩᱠᱤᱱᱟᱜ ᱠᱟᱹᱢᱤ ᱦᱚᱨᱟ ᱛᱟᱹᱠᱤᱱ ᱧᱮᱞ ᱠᱟᱛᱮ ᱵᱟᱝ ᱠᱚ ᱠᱩᱥᱤ ᱨᱟᱹᱥᱠᱟᱹ ᱞᱮᱱᱟ᱾ ᱟᱹᱠᱤᱱ ᱫᱚ ᱢᱤᱫᱴᱟᱝ ᱥᱳᱥᱟᱭᱴᱤ ᱞᱮᱠᱟ ᱫᱚ ᱵᱟᱝ, ᱢᱤᱫᱴᱟᱝ ᱤᱱᱰᱤᱵᱷᱤᱡᱩᱣᱟᱞ ᱞᱮᱠᱟ ᱠᱤᱱ ᱠᱟᱹᱢᱤ ᱛᱟᱦᱮᱱᱟ᱾ ᱚᱱᱟ ᱠᱷᱟᱹᱛᱤᱨ ᱛᱮᱦᱮᱧᱟᱜ ᱫᱩᱲᱩᱵ ᱨᱮ ᱱᱚᱣᱟ ᱜᱮ ᱜᱚᱴᱟᱭᱮᱱᱟ, ᱩᱱᱠᱤᱱ ᱫᱚ ᱱᱚᱣᱟ ᱜᱟᱶᱛᱟ ᱥᱮᱫ ᱠᱷᱚᱱ ᱠᱩᱢᱩᱴ ᱨᱮᱫᱚ ᱵᱚᱱ ᱤᱠᱟᱹ ᱟᱹᱠᱤᱱᱟ ᱟᱨ ᱩᱱᱠᱤᱱ ᱠᱷᱚᱱ ᱥᱟᱦᱟ ᱠᱟᱛᱮ ᱜᱩᱨᱩ ᱜᱚᱢᱠᱮᱭᱟᱜ ᱡᱟᱦᱟᱸ ᱢᱟᱲᱟᱝ ᱠᱷᱚᱱ ᱡᱮ ᱵᱮᱱᱟᱣ ᱟᱠᱟᱱ ᱨᱚᱛᱚᱱ ᱠᱩᱢᱟᱨ ᱢᱟᱱᱰᱤ ᱡᱮᱱᱟᱨᱮᱞ ᱥᱮᱠᱨᱮᱴᱟᱨᱤ ᱟᱨ ᱯᱨᱮᱥᱤᱰᱮᱱᱴ ᱵᱟᱦᱟᱫᱩᱨ ᱥᱚᱨᱮᱱ, ᱱᱩᱠᱤᱱᱟᱜ ᱡᱟᱸᱜᱟ ᱨᱮ ᱞᱟᱦᱟ ᱠᱟᱛᱮ ᱜᱮᱵᱚᱱ ᱛᱟᱲᱟᱢᱟ᱾ ᱪᱮᱫᱟᱜ ᱡᱮ ᱱᱩᱠᱤᱱ ᱴᱷᱮᱱ ᱫᱚ 1966 ᱥᱟᱞᱮ ᱠᱷᱚᱱ ᱥᱮ ᱱᱤᱛ ᱦᱟᱹᱵᱤᱡ ᱥᱟᱱᱟᱢ ᱚᱨᱤᱡᱤᱱᱟᱞ ᱰᱚᱠᱩᱢᱮᱱᱴᱥ ᱢᱮᱱᱟᱜᱼᱟ᱾ ᱢᱮᱱᱠᱷᱟᱱ ᱥᱩᱵᱷᱟᱥ ᱪᱚᱸᱫᱽ ᱢᱟᱱᱰᱤ, ᱥᱚᱝᱠᱚᱨ ᱥᱚᱨᱮᱱ ᱛᱤᱠᱤᱱ ᱥᱟᱞᱟᱜ ᱠᱷᱚᱡᱽ ᱛᱚᱞᱟᱥ ᱦᱩᱭ ᱞᱮᱱᱟ ᱰᱚᱠᱩᱢᱮᱱᱴᱥ ᱠᱚ, ᱢᱮᱱᱠᱷᱟᱱ ᱱᱩᱠᱤᱱ ᱴᱷᱮᱱ ᱪᱮᱫ ᱦᱚᱸ ᱚᱨᱤᱡᱤᱱᱟᱞ ᱰᱚᱠᱩᱢᱮᱱᱴᱥ ᱠᱚ ᱵᱟᱹᱱᱩᱜᱼᱟ᱾ ᱟᱹᱠᱤᱱᱟᱜ ᱟᱭᱰᱮᱱᱴᱤᱴᱤ ᱠᱟᱨᱰ ᱦᱚᱸ ᱵᱟᱹᱱᱩᱜᱼᱟ, ᱥᱮ ᱟᱹᱠᱤᱱ ᱠᱷᱚᱱ ᱢᱟᱲᱟᱝ ᱨᱮᱱᱟᱜ ᱡᱟᱦᱟᱱᱟᱜ ᱰᱚᱠᱩᱢᱮᱱᱴᱥ ᱠᱚᱦᱚᱸ ᱵᱟᱹᱱᱩᱜᱼᱟ, ᱥᱮ ᱨᱮᱡᱤᱥᱴᱨᱮᱥᱚᱱ ᱚᱯᱷᱤᱥ ᱨᱮᱦᱚᱸ ᱱᱩᱠᱤᱱᱟᱜ ᱧᱩᱛᱩᱢ ᱵᱟᱹᱱᱩᱜ ᱠᱷᱟᱹᱛᱤᱨ ᱛᱮ ᱥᱟᱱᱟᱢ ᱦᱚᱲᱛᱮ ᱥᱟᱞᱟ ᱜᱚᱴᱟᱭᱮᱱᱟ, ᱛᱮᱦᱮᱧ ᱫᱚ ᱱᱚᱣᱟ ᱠᱩᱢᱩᱴ ᱵᱟᱹᱜᱤ ᱠᱟᱛᱮ ᱢᱟᱲᱟᱝ ᱛᱮᱭᱟᱜ ᱨᱚᱛᱚᱱ ᱢᱟᱱᱰᱤᱭᱟᱜ ᱠᱚᱢᱤᱴᱤ ᱜᱮ ᱯᱟᱸᱡᱟ ᱠᱟᱛᱮ ᱜᱩᱨᱩ ᱜᱚᱢᱠᱮᱭᱟᱜ ᱠᱩᱠᱢᱩ ᱥᱮ ᱡᱚᱥ ᱚᱞᱪᱤᱠᱤ ᱨᱮᱵᱚ ᱜᱮᱞᱮ ᱵᱤᱞᱤ ᱦᱚᱪᱚᱭᱟ᱾ ᱚᱱᱟᱛᱮ ᱥᱴᱮᱴ, ᱰᱤᱥᱴᱨᱤᱠᱴ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱵᱟᱦᱟᱫᱩᱨ ᱥᱚᱨᱮᱱ ᱟᱨ ᱨᱚᱛᱚᱱ ᱠᱩᱢᱟᱨ ᱢᱟᱱᱰᱤᱭᱟᱜ ᱠᱚᱢᱤᱴᱤ ᱨᱮ ᱡᱚᱯᱲᱟᱣ ᱠᱟᱛᱮ ᱢᱮᱢᱵᱚᱨ ᱵᱚᱱ ᱵᱮᱱᱟᱜ ᱢᱟ, ᱱᱩᱠᱤᱱ ᱥᱟᱞᱟᱜ ᱵᱚᱱ ᱠᱟᱹᱢᱤ ᱢᱟ ᱟᱨ ᱚᱞ ᱪᱤᱠᱤ ᱚᱲᱟᱜ ᱚᱲᱟᱜ ᱥᱮᱴᱮᱨ ᱨᱮᱭᱟᱜ ᱵᱚᱱ ᱠᱩᱨᱩᱢᱩᱴᱩᱭ ᱢᱟ᱾ ᱱᱤᱱᱟᱹᱜ ᱢᱮᱱ ᱠᱟᱛᱮ ᱜᱮ ᱟᱹᱞᱤᱧᱟᱜ ᱠᱟᱛᱷᱟ ᱫᱚᱞᱤᱧ ᱢᱩᱪᱟᱹᱫ ᱮᱫᱟ᱾